ᱢᱚᱴᱟ ᱢᱚᱴᱟ ᱠᱩᱴᱤ ᱠᱟᱜ ᱢᱮ᱾ ᱪᱚᱯᱚᱡ ᱯᱤᱪᱷᱤᱢ ᱯᱚᱦᱟ ᱜᱚᱴᱟ ᱠᱮᱣᱟ ᱞᱩᱴᱤ᱾ ᱩᱞ ᱟᱪᱟᱨ ᱴᱟᱲᱟᱜ ᱴᱟᱲᱟᱜ ᱰᱟᱺᱜᱩᱣᱟᱹ ᱠᱩᱲᱤ ᱨᱮ ᱛᱟᱲᱟᱜ, ᱩᱞ ᱟᱪᱟᱨ ᱴᱟᱲᱟᱜ ᱴᱟᱲᱟᱜ ᱰᱟᱺᱜᱩᱣᱟᱹ ᱠᱩᱲᱤ ᱨᱮ ᱛᱟᱲᱟᱜ, ᱟᱢ ᱥᱟᱞᱟᱜ ᱥᱟᱹᱜᱟᱹᱭ ᱥᱟᱱᱟᱧ ᱛᱤᱥᱚᱜ ᱢᱟᱹᱭ ᱨᱮᱢ ᱨᱟᱲᱟᱜ, ᱟᱢ ᱥᱟᱞᱟᱜ ᱥᱟᱹᱜᱟᱹᱭ ᱥᱟᱱᱟᱧ ᱛᱤᱥᱚᱜ ᱢᱟᱹᱭ ᱨᱮᱢ ᱨᱟᱲᱟᱜ᱾ ᱥᱟᱱᱟᱢ ᱜᱟᱛᱮ ᱠᱚᱜᱮ ᱤᱧ ᱥᱟᱦᱤᱞ ᱫᱟᱫᱟ ᱯᱟᱥᱴᱟ ᱥᱮᱱ ᱠᱷᱚᱱ ᱞᱟᱥᱟᱬᱦᱮᱫ ᱜᱮ ᱜᱚᱰ ᱡᱚᱦᱟᱨ᱾ ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱟᱥᱚᱜ ᱟᱹᱧ ᱡᱚᱛᱚ ᱦᱚᱲ ᱜᱮ ᱠᱩᱥᱤ ᱨᱮ ᱨᱟᱹᱥᱠᱟᱹ ᱨᱮ ᱢᱮᱱᱟᱜ ᱯᱮ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱧᱮᱞᱟ ᱛᱮᱦᱮᱧ ᱨᱮᱱᱟᱜ ᱢᱤᱫ ᱨᱳᱢᱟᱱᱴᱤᱠ ᱵᱞᱚᱜᱤᱝ ᱠᱟᱹᱢᱤ ᱦᱚᱨᱟ᱾ ᱛᱮᱦᱮᱧ ᱨᱮᱱᱟᱜ ᱵᱞᱚᱜᱤᱝ ᱨᱮᱫᱚ ᱵᱚᱱ ᱧᱮᱞᱟ ᱢᱮᱰᱚᱢ ᱯᱮᱲᱟ ᱢᱟᱹᱭᱟᱜ ᱩᱞ ᱟᱪᱟᱨ ᱨᱮᱥᱤᱯᱤ᱾ ᱛᱚᱵᱮ ᱫᱮᱞᱟ ᱵᱚᱱ ᱢᱮᱰᱚᱢ ᱴᱷᱮᱱ ᱠᱷᱚᱱ ᱠᱩᱞᱤ ᱠᱟᱛᱮᱱ ᱢᱤᱫ ᱵᱟᱨ ᱠᱟᱛᱷᱟ ᱵᱚᱱ ᱵᱟᱲᱟᱭ ᱡᱚᱝᱟ᱾ ᱱᱚᱣᱟ ᱩᱞᱮ ᱧᱟᱢ ᱠᱮᱜᱼᱟ ᱚᱠᱟᱨᱮ ᱟᱨ ᱚᱠᱟ ᱞᱮᱠᱟᱭ ᱟᱪᱟᱨ ᱞᱟᱜᱟᱱ? ᱢᱮᱰᱚᱢ, ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱹᱜᱩᱱ ᱫᱟᱨᱟᱢ᱾ ᱛᱚᱵᱮ ᱢᱮᱰᱚᱢ, ᱢᱟᱥᱮ ᱱᱟᱥᱮᱱᱟᱜ ᱞᱟᱹᱭ ᱢᱮ, ᱱᱚᱣᱟ ᱩᱞ ᱟᱢᱲᱟ ᱫᱚ ᱚᱠᱟ ᱠᱷᱚᱱᱮᱢ ᱟᱢᱫᱟᱱᱤ ᱟᱠᱟᱜᱼᱟ? ᱵᱟᱜᱟᱱ ᱠᱷᱚᱱ᱾ ᱚᱠᱟ ᱥᱮᱫ ᱨᱮ ᱛᱟᱯᱮ ᱵᱟᱜᱟᱱ ᱢᱮᱱᱟᱜᱼᱟ? ᱦᱟᱱᱮ ᱦᱟᱱᱛᱮ ᱨᱮ ᱛᱟᱞᱮ, ᱦᱟᱱᱮ ᱧᱮᱞᱚᱜ ᱠᱟᱱ ᱜᱮᱭᱟ ᱵᱟᱜᱟᱱ ᱠᱚ ᱛᱟᱞᱮ᱾ ᱚ, ᱦᱟᱱᱮ ᱦᱟᱱᱛᱮ ᱨᱮ ᱵᱟᱜᱟᱱ ᱧᱮᱞᱚᱜ ᱠᱟᱱᱟ ᱵᱟᱝ? ᱵᱟᱯᱮ ᱧᱮᱧᱟᱢ ᱫᱟᱲᱮᱭᱟᱜᱼᱟ ᱱᱩᱱᱟᱹᱜ ᱡᱷᱟᱹᱞ᱾ ᱟᱹᱰᱤ ᱡᱳᱨ ᱞᱟᱴᱟ ᱟᱠᱟᱱ ᱛᱟᱯᱮ ᱫᱚ ᱢᱮᱰᱚᱢ, ᱵᱟᱜᱟᱱ ᱛᱟᱯᱮ ᱢᱟ᱾ ᱦᱳᱭ᱾ ᱛᱚᱵᱮ ᱱᱚᱜᱼᱚ ᱱᱚᱝᱠᱟ ᱢᱮᱰᱚᱢ ᱱᱤᱛᱚᱜ ᱟᱹᱰᱤ ᱩᱛᱟᱹᱦᱟᱹᱞᱤ ᱥᱟᱹᱨᱫᱤ ᱪᱷᱩᱴᱟᱹᱣ ᱟᱠᱟᱱᱟᱭ ᱱᱚᱣᱟ᱾ ᱱᱚᱣᱟ ᱨᱩᱴᱷᱤ ᱥᱤᱛᱩᱝ ᱨᱮ ᱪᱮᱫ ᱮᱢ ᱪᱤᱠᱟᱹᱭᱟ? ᱱᱤᱭᱟᱹ ᱠᱚᱨᱮ ᱦᱚᱸ ᱠᱟᱹᱢᱤ ᱵᱟᱲᱟ ᱦᱩᱭᱩᱜᱼᱟ᱾ ᱚᱲᱟᱜ ᱨᱮ ᱛᱟᱦᱮᱸ ᱛᱟᱦᱮᱸ ᱛᱮ ᱵᱟᱜᱟᱱ ᱨᱮᱭᱟᱜ ᱩᱞ ᱠᱚ ᱜᱚᱫ ᱟᱹᱜᱩ ᱠᱟᱛᱮᱫ ᱟᱪᱟᱨ ᱠᱚ ᱵᱮᱱᱟᱣ ᱵᱟᱲᱟ ᱦᱩᱭᱩᱜᱼᱟ᱾ ᱟᱨ ᱱᱚᱝᱠᱟ ᱱᱚᱜᱼᱚᱭ ᱞᱚᱠᱰᱟᱣᱩᱱ ᱠᱟᱜ ᱠᱚ, ᱚᱠᱟ ᱥᱮᱱ ᱪᱟᱞᱟᱣ ᱢᱟ ᱵᱟᱝ, ᱟᱨ ᱪᱮᱫ ᱮᱢ ᱪᱤᱠᱟᱹᱭᱟ? ᱱᱤᱭᱟᱹ ᱠᱚᱨᱮ ᱦᱚᱸ ᱵᱮᱱᱟᱣ ᱵᱟᱲᱟ ᱦᱩᱭᱩᱜ ᱠᱟᱱᱟ᱾ ᱪᱮᱫ ᱱᱚᱣᱟ ᱥᱟᱹᱨᱫᱤ ᱥᱤᱛᱩᱝ ᱨᱮᱫᱚ ᱠᱟᱹᱢᱤᱭᱟ? ᱚᱲᱟᱜ ᱩᱢᱩᱞ ᱨᱮ ᱱᱚᱣᱟ ᱫᱚ ᱟᱨᱟᱢ ᱟᱨᱟᱢᱮᱢ ᱠᱟᱹᱢᱤ ᱡᱚᱝᱟ᱾ ᱟᱨ ᱟᱪᱟᱨ ᱵᱮᱱᱟᱣ ᱠᱟᱛᱮᱫ ᱫᱟᱠᱟ ᱠᱚ ᱥᱟᱞᱟᱜ, ᱵᱟᱥᱠᱮ ᱢᱟᱹᱰᱤ ᱠᱚ ᱥᱟᱞᱟᱜ ᱵᱚ ᱡᱚᱢᱟ, ᱦᱟᱺᱰᱤ ᱠᱚ ᱥᱟᱞᱟᱜ ᱪᱟᱠᱷᱱᱟ ᱦᱩᱭᱩᱜᱼᱟ᱾ ᱟᱹᱰᱤ ᱡᱷᱟᱠᱟᱥ ᱟᱭᱰᱤᱭᱟ ᱢᱮᱰᱚᱢᱟᱜ᱾ ᱟᱸᱡᱚᱢ ᱠᱮᱫ ᱛᱟᱵᱚᱱᱟᱯᱮ ᱛᱚ ᱜᱟᱛᱮ ᱠᱚ, ᱨᱟᱹᱭᱞᱟᱹ ᱥᱤᱛᱩᱝ ᱨᱮ ᱫᱟᱜ ᱢᱟᱹᱰᱤ ᱠᱚ ᱥᱟᱞᱟᱜ ᱟᱪᱟᱨ ᱡᱚᱢ ᱫᱚ ᱥᱟᱹᱨᱤᱜᱮ ᱟᱹᱰᱤᱜᱮ ᱴᱚᱲᱚᱠᱟ᱾ ᱛᱚᱵᱮ ᱜᱟᱛᱮ ᱠᱚ, ᱯᱟᱞᱮᱱ ᱩᱞᱤ ᱫᱟᱜ ᱠᱚ ᱵᱷᱟᱨᱟᱲᱚᱜ ᱠᱟᱱ ᱠᱷᱟᱱ ᱫᱚ ᱱᱟᱥᱮᱱᱟᱜ ᱥᱟᱢᱵᱲᱟᱣ ᱠᱟᱛᱮᱱ ᱛᱟᱦᱮᱸ ᱦᱟᱛᱟᱲᱚᱜ ᱛᱟᱵᱚᱱ ᱯᱮ᱾ ᱱᱚᱣᱟ ᱟᱪᱟᱨ ᱠᱚ ᱵᱮᱱᱟᱣ ᱦᱩᱭ ᱞᱮᱱᱠᱷᱟᱱ ᱫᱚ ᱦᱳᱣᱟᱴᱥᱚᱯ ᱱᱚᱢᱵᱚᱨ ᱮᱢᱚᱜ ᱛᱟᱵᱚᱱ ᱯᱮ, ᱚᱱᱟ ᱦᱳᱣᱟᱴᱥᱚᱯ ᱱᱚᱢᱵᱚᱨ ᱛᱮᱜᱮ ᱱᱟᱦᱟᱜ ᱱᱚᱣᱟ ᱟᱪᱟᱨ ᱟᱭᱴᱮᱢ ᱫᱚ ᱵᱷᱮᱡᱟ ᱨᱮᱱᱟᱜ ᱠᱩᱨᱩᱢᱩᱴᱩ ᱦᱩᱭᱩᱜᱼᱟ᱾ ᱳᱦ, ᱱᱚᱣᱟ ᱩᱞ ᱢᱟ ᱠᱷᱟᱹᱞᱤ ᱟᱹᱰᱤ ᱴᱚᱲᱚᱠ ᱜᱮ ᱧᱮᱞᱚᱜ ᱠᱟᱱ ᱫᱚ, ᱠᱷᱟᱹᱞᱤ ᱩᱞᱤ ᱫᱟᱜ ᱠᱚ ᱠᱷᱟᱹᱞᱤ ᱵᱷᱟᱨᱟᱲ ᱜᱚᱫᱚᱜ ᱠᱟᱱ ᱞᱮᱠᱟᱧ ᱵᱩᱡᱷᱟᱹᱣ ᱜᱚᱫᱮᱜᱼᱟ᱾ ᱥᱟᱹᱨᱤ, ᱡᱚᱨᱚ ᱮᱢᱟᱱᱟᱢ᱾ ᱟᱫᱚ? ᱵᱟᱝᱠᱷᱟᱱ ᱦᱟᱸᱜ ᱦᱚᱲ ᱠᱚᱦᱚᱸ ᱪᱮᱫ ᱠᱚ ᱞᱟᱹᱭᱟ, ᱥᱟᱹᱦᱤᱞ ᱫᱟᱫᱟ ᱫᱚ ᱟᱹᱣᱨᱤ ᱠᱷᱚᱱ ᱜᱮ ᱩᱞᱤ ᱫᱟᱜ ᱠᱚᱭ ᱡᱚᱨᱚᱭᱮᱜᱼᱟ ᱴᱚᱲᱚᱜ ᱴᱚᱲᱚᱜ᱾ ᱩᱱᱟᱹᱜ ᱡᱳᱨᱮᱢ ᱟᱸᱥᱚᱜ ᱠᱟᱱᱟ? ᱟᱸᱥ ᱫᱚ ᱦᱩᱭᱩᱜ ᱜᱮᱭᱟ, ᱩᱞ ᱟᱢᱲᱟ ᱨᱮ ᱵᱟᱢ ᱟᱸᱥᱚᱜ ᱠᱷᱟᱱ ᱫᱚ ᱟᱨ ᱪᱮᱫ ᱨᱮᱢ ᱟᱸᱥᱚᱜᱼᱟ? ᱠᱷᱚᱴᱟ ᱡᱤᱱᱤᱥ, ᱡᱚᱡᱚ ᱡᱤᱱᱤᱥ ᱢᱟ ᱧᱮᱞ ᱞᱮᱠᱷᱟᱱ ᱩᱞᱤ ᱫᱟᱜ ᱢᱟ ᱡᱚᱨᱚᱜ ᱜᱮᱭᱟ, ᱟᱸᱥ ᱜᱮ᱾ ᱟᱨ ᱰᱟᱺᱜᱩᱣᱟᱹ ᱠᱩᱲᱤ ᱦᱚᱸᱢ ᱧᱮᱞ ᱞᱮᱠᱚ ᱠᱷᱟᱱ, ᱚᱱᱮ ᱨᱚᱲ ᱨᱮᱦᱚᱸ ᱠᱚ ᱵᱟᱠᱚ ᱨᱚᱲ ᱨᱮᱦᱚᱸ ᱠᱩᱞᱤ ᱫᱚ ᱥᱟᱜᱱᱟ ᱜᱮᱭᱟ, ᱨᱚᱯᱚᱲᱚᱜ ᱥᱟᱜᱱᱟ ᱜᱮᱭᱟ᱾ ᱟᱹᱰᱤ ᱡᱷᱟᱠᱟᱥ ᱥᱟᱭᱨᱤ, ᱢᱮᱰᱟᱢᱟᱜ ᱥᱟᱭᱨᱤ ᱢᱟᱱᱟᱣ ᱛᱮ ᱦᱩᱭᱩᱜᱼᱟ᱾ ᱵᱟᱦ ᱵᱷᱟᱹᱭ ᱵᱟᱦ, ᱚᱱᱟ ᱛᱮᱠᱚ ᱞᱟᱹᱭᱟ, ᱚᱱᱚᱞᱤᱭᱟᱹ ᱚᱲᱟᱜ ᱨᱮᱢ ᱵᱟᱹᱦᱩ ᱞᱮᱱᱠᱷᱟᱱ ᱫᱚ ᱥᱟᱭᱨᱤ ᱵᱟᱹᱞᱤ ᱫᱚᱢ ᱵᱮᱱᱟᱜ ᱜᱮᱭᱟ᱾ ᱦᱚᱸ, ᱛᱚᱵᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱮᱰᱟᱢ ᱱᱤᱛᱚᱜ ᱟᱹᱰᱤ ᱩᱛᱟᱹᱦᱟᱹᱞᱤ ᱜᱷᱟᱞᱟ ᱜᱷᱟᱹᱞᱤ ᱠᱟᱹᱢᱤ ᱪᱷᱩᱴᱟᱹᱣ ᱟᱠᱟᱱᱟᱭ᱾ ᱟᱪᱪᱷᱟ ᱢᱮᱰᱟᱢ, ᱱᱚᱣᱟ ᱫᱚ ᱪᱮᱫᱟᱜ ᱮᱢ ᱜᱷᱟᱞᱟ ᱜᱷᱟᱹᱞᱤᱭᱮᱜᱼᱟ? ᱢᱟᱥᱮ ᱱᱚᱣᱟ ᱠᱟᱹᱴᱤᱡ ᱞᱟᱹᱭ ᱧᱚᱜ ᱢᱮ᱾ ᱱᱚᱣᱟ ᱫᱚᱧ ᱜᱷᱟᱞᱟ ᱜᱷᱟᱹᱞᱤᱭᱮᱜᱼᱟ, ᱚᱱᱮ ᱛᱮᱦᱮᱧ ᱚᱱᱟᱧ ᱠᱩᱲᱟᱹᱣ ᱠᱟᱛᱮ ᱤᱧ ᱫᱚᱦᱚ ᱠᱟᱜ ᱠᱟᱱᱟ ᱱᱟᱦᱟᱜ, ᱢᱤᱫ ᱧᱤᱫᱟᱹ ᱛᱟᱦᱮᱱᱟ᱾ ᱚᱱᱟ ᱡᱟᱦᱟᱸ ᱠᱷᱚᱴᱟ ᱢᱮᱱᱟᱜ ᱟᱠᱟᱫ, ᱡᱟᱹᱥᱛᱤ ᱠᱷᱚᱴᱟ ᱡᱚᱛᱚ ᱚᱰᱚᱠ ᱪᱟᱵᱟᱜᱼᱟ, ᱢᱟᱱᱮ ᱟᱫᱚ ᱛᱟᱭᱚᱢ ᱫᱚ ᱵᱮᱥᱤ ᱠᱷᱚᱴᱟ ᱫᱚ ᱵᱟᱭ ᱵᱩᱡᱷᱟᱹᱜᱼᱟ, ᱚᱱᱟ ᱡᱚᱡᱚ ᱛᱮᱫ ᱫᱚ ᱪᱟᱵᱟᱜᱼᱟ᱾ ᱚᱱᱟ ᱠᱟᱹᱴᱤᱡ ᱠᱷᱚᱴᱟ ᱠᱚᱢ ᱧᱚᱜᱚᱜᱼᱟ᱾ ᱟᱫᱚ ᱚᱱᱟ ᱫᱟᱜ ᱫᱚ ᱡᱚᱛᱚ ᱚᱰᱚᱠ ᱪᱟᱵᱟ ᱞᱮᱠᱷᱟᱱ ᱟᱫᱚᱢ ᱟᱨᱮᱡ ᱜᱤᱰᱤ ᱠᱟᱜᱼᱟ, ᱵᱟᱢ ᱢᱮᱥᱟᱭᱟ ᱱᱚᱣᱟ ᱨᱮᱫᱚ᱾ ᱟᱪᱪᱷᱟ, ᱱᱚᱣᱟ ᱨᱮ ᱥᱟᱥᱟᱝ ᱵᱩᱞᱩᱝ ᱡᱟᱦᱟᱸ ᱮᱢ ᱜᱷᱟᱞᱟ ᱜᱷᱟᱹᱞᱤ ᱠᱮᱜᱼᱟ, ᱚᱱᱟ ᱫᱚ ᱢᱤᱫ ᱧᱤᱫᱟᱹ ᱫᱚᱦᱚ ᱦᱩᱭᱩᱜᱼᱟ? ᱦᱚᱸ, ᱢᱤᱫ ᱧᱤᱫᱟᱹ ᱫᱚᱦᱚ ᱦᱩᱭᱩᱜᱼᱟ᱾ ᱢᱤᱫ ᱧᱤᱫᱟᱹ ᱫᱚᱦᱚ ᱞᱮᱠᱷᱟᱱ ᱫᱚ ᱚᱱᱟ ᱡᱚᱡᱚ ᱨᱟᱥᱟ ᱡᱚᱛᱚ ᱩᱰᱩᱠ ᱪᱟᱵᱟᱜᱼᱟ᱾ ᱡᱷᱟᱨ ᱩᱰᱩᱠᱚᱜᱼᱟ᱾ ᱟᱪᱪᱷᱟ, ᱟᱨ ᱚᱱᱟ ᱡᱚᱡᱚ ᱨᱟᱥᱟ ᱫᱚ, ᱚᱱᱟ ᱫᱚ ᱧᱩ ᱦᱩᱭᱩᱜᱼᱟ ᱥᱮ ᱜᱤᱰᱤ ᱦᱩᱭᱩᱜᱼᱟ? ᱜᱤᱰᱤ ᱦᱩᱭᱩᱜᱼᱟ, ᱪᱮᱫᱟᱜ? ᱟᱪᱪᱷᱟ, ᱚᱱᱟ ᱠᱚᱫᱚ ᱦᱟᱸᱜ ᱜᱤᱰᱤ ᱦᱩᱭᱩᱜᱼᱟ, ᱚᱱᱟ ᱡᱚᱡᱚ ᱨᱟᱥᱮ ᱫᱚ᱾ ᱛᱚᱵᱮ ᱜᱟᱛᱮ ᱠᱚ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱢᱮᱰᱟᱢ ᱟᱹᱰᱤ ᱩᱛᱟᱹᱦᱟᱹᱞᱤ ᱜᱷᱟᱞᱟ ᱜᱷᱟᱹᱞᱤ ᱠᱟᱹᱢᱤ ᱨᱮ ᱛᱚᱸᱜᱮ ᱟᱠᱟᱫᱼᱟᱭ᱾ ᱱᱚᱜᱼᱚ ᱱᱚᱝᱠᱟ ᱥᱟᱥᱟᱝ ᱜᱩᱸᱰᱟᱹ ᱥᱟᱶᱛᱮ ᱵᱩᱞᱩᱝ ᱢᱮᱥᱟ ᱠᱟᱛᱮᱱ ᱜᱷᱟᱞᱟ ᱜᱷᱟᱹᱞᱤ ᱠᱟᱛᱮᱱ ᱟᱭᱴᱮᱢ ᱮ ᱨᱮᱰᱤᱭᱮᱜᱼᱟ᱾ ᱟᱨᱦᱚᱸ ᱱᱚᱜᱼᱚ ᱱᱚᱛᱮ ᱧᱮᱞ ᱛᱟᱵᱚᱱ ᱯᱮ, ᱱᱚᱜᱼᱚ ᱱᱚᱛᱮ ᱫᱚ ᱟᱭᱴᱮᱢ ᱨᱮᱰᱤ ᱠᱟᱛᱮᱱ ᱜᱮ ᱢᱮᱱᱟᱜᱼᱟ᱾ ᱤᱱᱟᱹ ᱛᱟᱭᱚᱢ ᱜᱟᱛᱮ ᱠᱚ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱜᱼᱚ ᱱᱚᱰᱮ ᱡᱚᱛᱚ ᱟᱭᱴᱮᱢ ᱠᱚ ᱨᱮᱰᱤ ᱠᱟᱛᱮᱱ ᱢᱮᱱᱟᱜᱼᱟ᱾ ᱟᱨ ᱱᱚᱰᱮᱱᱟᱜ ᱟᱭᱴᱮᱢ ᱠᱚ ᱠᱟᱹᱴᱤᱡ ᱱᱟᱥᱮᱱᱟᱜ ᱤᱧ ᱫᱮᱠᱷᱟᱣ ᱟᱯᱮ ᱛᱟᱵᱚᱱᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱨᱟ ᱛᱩᱲᱤ ᱥᱩᱱᱩᱢ ᱯᱮᱠᱮᱴ᱾ ᱱᱚᱣᱟ ᱫᱚ ᱛᱩᱲᱤ ᱥᱩᱱᱩᱢ ᱯᱮᱠᱮᱴ ᱠᱟᱱᱟ᱾ ᱛᱩᱲᱤ ᱥᱩᱱᱩᱢ ᱯᱮᱠᱮᱴ ᱵᱟᱨᱭᱟ ᱢᱮᱱᱟᱜᱼᱟ᱾ ᱤᱱᱟᱹ ᱥᱟᱶᱛᱮ ᱱᱚᱜᱼᱚ ᱱᱚᱰᱮ ᱱᱚᱣᱟ ᱫᱚ ᱦᱤᱝ ᱡᱚᱞ ᱠᱟᱱᱟ᱾ ᱦᱤᱝᱜᱩ ᱡᱚᱞ, ᱢᱟᱱᱮ ᱚᱱᱟ ᱫᱚ ᱡᱚᱡᱚ ᱪᱚᱢᱠᱚᱨᱚᱡ ᱫᱷᱟᱨᱟ ᱵᱩᱡᱷᱟᱹᱜᱼᱟ᱾ ᱚᱱᱟ ᱫᱚ ᱫᱟᱜᱟᱜ ᱠᱟᱱᱟ, ᱱᱚᱣᱟ ᱦᱚᱸᱠᱚ ᱢᱮᱥᱟᱭ ᱜᱮᱭᱟ᱾ ᱥᱟᱶᱛᱮ ᱱᱚᱜᱼᱚᱭ ᱛᱟᱨᱟ ᱱᱚᱰᱮ ᱦᱚᱸ ᱢᱤᱫᱴᱟᱝ ᱦᱤᱝ ᱰᱟᱵᱞᱟᱜ ᱜᱮ, ᱚᱱᱟ ᱫᱚ ᱜᱚᱴᱟ ᱫᱷᱟᱨᱟᱜ ᱠᱟᱱᱟ, ᱱᱚᱣᱟ ᱦᱚᱸᱠᱚ ᱢᱮᱥᱟᱭᱟ᱾ ᱚᱱᱟ ᱥᱟᱶᱛᱮ ᱱᱚᱜᱼᱚ ᱱᱚᱰᱮ ᱫᱚ ᱢᱮᱱᱟᱜ ᱛᱟᱵᱚᱱᱟ ᱫᱷᱚᱱᱤᱭᱟ ᱠᱟᱱᱟ, ᱚᱱᱟ ᱫᱚ ᱜᱚᱴᱟ ᱫᱷᱚᱱᱤᱭᱟ᱾ ᱤᱱᱟᱹ ᱥᱟᱶᱛᱮ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱟ ᱫᱚ ᱨᱚᱦᱚᱲ ᱢᱟᱹᱨᱤᱪ ᱠᱟᱱᱟ᱾ ᱤᱱᱟᱹ ᱥᱟᱶᱛᱮ ᱱᱚᱣᱟ ᱯᱮᱠᱮᱴ ᱨᱮ ᱢᱮᱱᱟᱜ ᱛᱟᱵᱚᱱᱟ ᱢᱤᱛᱷᱤ ᱢᱮᱱᱟᱜ ᱛᱟᱵᱚᱱᱟ, ᱥᱟᱶᱛᱮ ᱛᱩᱲᱤ ᱢᱮᱱᱟᱜᱼᱟ, ᱛᱩᱲᱤ ᱥᱟᱶᱛᱮ ᱦᱮᱸᱫᱮ ᱡᱤᱨᱟᱹ ᱠᱚ ᱢᱮᱱᱟᱜᱼᱟ, ᱚᱱᱟ ᱥᱟᱶᱛᱮ ᱟᱨᱦᱚᱸ ᱪᱮᱫ ᱠᱚᱪᱚ ᱠᱟᱨᱟᱠᱩᱴᱟᱹ ᱟᱹᱰᱤ ᱜᱟᱱ ᱜᱮ ᱢᱮᱱᱟᱜᱼᱟ᱾ ᱥᱟᱹᱨᱤ ᱠᱟᱛᱷᱟ ᱠᱟᱱ ᱜᱮᱭᱟ᱾ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮᱱ ᱟᱨᱦᱚᱸ ᱟᱹᱰᱤ ᱦᱚᱲ ᱵᱚᱱ ᱪᱮᱫ ᱫᱟᱲᱮᱭᱟᱜᱼᱟ, ᱚᱠᱟ ᱞᱮᱠᱟ ᱩᱞ ᱟᱢᱲᱟ ᱟᱪᱟᱨ ᱵᱮᱱᱟᱣ ᱦᱩᱭᱩᱜᱼᱟ᱾ ᱡᱟᱦᱟᱸᱭ ᱠᱚ ᱵᱟᱵᱚᱱ ᱵᱟᱲᱟᱭ ᱟᱠᱟᱫ ᱠᱷᱟᱱ ᱫᱚ ᱱᱚᱣᱟ ᱵᱷᱤᱰᱤᱭᱳ ᱧᱮᱞ ᱠᱟᱛᱮᱱ ᱦᱚᱸᱵᱚ ᱪᱮᱫ ᱫᱟᱲᱮᱭᱟᱜᱼᱟ ᱵᱚᱱ᱾ ᱛᱚᱵᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱫᱚ ᱢᱮᱰᱟᱢ ᱱᱚᱜᱼᱚ ᱱᱚᱰᱮ ᱱᱚᱣᱟ ᱪᱟᱹᱠᱛᱤ ᱩᱞ ᱛᱟᱥᱮ ᱞᱟᱜᱟᱱ ᱮ ᱠᱩᱨᱩᱢᱩᱴᱩᱭ ᱞᱟᱜᱟᱱ᱾ ᱱᱚᱜᱼᱚᱭ ᱱᱚᱜᱼᱚᱭ ᱤᱧ ᱤᱭᱟᱹ ᱞᱟᱜᱼᱟ, ᱢᱤᱫ ᱧᱤᱫᱟᱹᱧ ᱫᱚᱦᱚ ᱠᱮᱜᱼᱟ᱾ ᱢᱤᱫ ᱧᱤᱫᱟᱹ ᱱᱚᱜᱼᱚᱭ ᱛᱟᱦᱮᱸᱭᱮᱱᱟ ᱱᱟᱦᱟᱜ, ᱫᱚᱦᱚᱭᱮᱱᱟ ᱡᱚᱛᱚ, ᱱᱚᱜᱼᱚᱭ ᱯᱩᱨᱟᱹ ᱯᱮᱨᱮᱡ ᱛᱟᱦᱮᱸ ᱠᱟᱱᱟ, ᱯᱮᱨᱮᱡ ᱠᱷᱚᱱᱟᱜ ᱱᱟᱦᱟᱜ ᱱᱤᱛᱚᱜ ᱫᱚ ᱤᱭᱟᱹᱭᱮᱱᱟ, ᱚᱱᱟ ᱫᱚ ᱠᱚᱢ ᱟᱠᱟᱱᱟ ᱱᱟᱦᱟᱜ, ᱟᱹᱰᱤᱜᱟᱱ ᱡᱟᱹᱨᱩᱵ ᱠᱚᱢ ᱟᱠᱟᱱᱟ, ᱦᱟᱺᱰᱤ ᱤᱭᱟᱹ ᱠᱮᱫ ᱞᱮᱠᱟ, ᱦᱟᱺᱰᱤ ᱫᱚᱦᱚ ᱠᱮᱫ ᱞᱮᱠᱟ, ᱦᱟᱹᱨ ᱠᱮᱫ ᱞᱮᱠᱟ᱾ ᱱᱚᱜᱼᱚ ᱱᱩᱱᱟᱹᱜ ᱫᱟᱜ ᱚᱰᱚᱠ ᱮᱱᱟ ᱱᱟᱦᱟᱜ᱾ ᱟᱨ ᱪᱟᱹᱠᱛᱤ ᱩᱞ ᱟᱹᱰᱤ ᱪᱩᱨᱟᱹ ᱢᱟᱨᱟᱭ ᱛᱟᱥᱮ ᱨᱚᱦᱚᱲ ᱞᱟᱜᱟᱱᱚᱜ, ᱤᱱᱟᱹ ᱛᱟᱭᱚᱢ ᱛᱟᱭᱚᱢ ᱛᱮ ᱟᱨᱦᱚᱸ ᱢᱟᱲᱟᱝ ᱥᱮᱫᱟᱜ ᱵᱷᱤᱰᱤᱭᱳ ᱦᱚᱸᱵᱚᱱ ᱧᱮᱞ ᱥᱟᱸᱜᱮ ᱢᱟ᱾ ᱥᱟᱨᱟ ᱠᱷᱚᱱ ᱜᱮ ᱢᱟᱹᱨᱤᱪ ᱜᱩᱸᱰᱟᱹ ᱜᱮᱢ ᱫᱮᱠᱷᱟᱣ ᱠᱮᱫ᱾ ᱱᱚᱣᱟ ᱫᱚ ᱜᱩᱸᱰᱟᱹ ᱴᱷᱤᱠᱟ, ᱱᱚᱣᱟ ᱫᱚ ᱨᱚᱝ ᱨᱟᱠᱟᱵᱼᱟ᱾ ᱚ᱾ ᱟᱨ ᱱᱚᱣᱟ ᱫᱚ ᱢᱟᱱᱮ ᱜᱚᱴᱟ ᱦᱟᱸᱜ ᱱᱟᱜ ᱜᱩᱸᱰᱟᱹ ᱦᱩᱭ ᱠᱟᱱᱟ᱾ ᱟᱪᱪᱷᱟ, ᱟᱪᱪᱷᱟ᱾ ᱡᱤᱨᱟᱹ, ᱫᱷᱩᱱᱤᱭᱟᱹ, ᱢᱤᱛᱷᱤ᱾ ᱚᱱᱮ ᱦᱮᱱᱟᱝ ᱮᱢ ᱜᱩᱸᱰᱟᱹ ᱠᱮᱫ ᱚᱱᱟ? ᱦᱳᱭ᱾ ᱚ᱾ ᱚᱱᱟ ᱵᱟᱢ ᱞᱟᱹᱭᱮᱜᱼᱟ, ᱤᱧ ᱫᱚ ᱚᱱᱟ ᱫᱚ ᱞᱩᱵᱩᱜ ᱞᱮᱠᱟᱧ ᱧᱮᱞᱮᱜᱼᱟ᱾ ᱞᱩᱵᱩᱜ ᱫᱚ ᱵᱟᱝ ᱠᱟᱱᱟ᱾ ᱤᱱᱟᱹ ᱛᱟᱭᱚᱢ ᱟᱨᱦᱚᱸ ᱪᱮᱫ ᱠᱚᱢ ᱪᱤᱠᱟᱹᱭᱟ? ᱢᱟ ᱦᱟᱱᱛᱮ ᱞᱚᱜᱚᱱ ᱞᱚᱜᱚᱱ ᱥᱩᱴᱤᱝ ᱤᱫᱤ ᱜᱚᱫ ᱛᱟᱢ᱾ ᱞᱚᱜᱚᱱ ᱞᱚᱜᱚᱱᱤᱧ ᱥᱩᱴᱤᱝ ᱤᱫᱤᱭᱟ᱾ ᱱᱚᱣᱟ ᱜᱮ ᱟᱹᱰᱤ ᱜᱷᱟᱹᱲᱤᱡ ᱮᱢ ᱜᱷᱟᱱᱴᱟ ᱠᱮᱫ, ᱚᱱᱟ ᱜᱷᱟᱱᱴᱟ ᱫᱚ ᱛᱤᱱ ᱜᱷᱟᱹᱲᱤᱡ ᱞᱮ ᱧᱮᱞ ᱛᱟᱢᱟ? ᱟᱪᱟᱨ ᱯᱟᱹᱨᱣᱟᱹ, ᱢᱟᱱᱮ ᱵᱷᱤᱱᱮᱜᱟᱨ ᱠᱚ ᱢᱮᱛᱟᱜ ᱠᱟᱱᱟ᱾ ᱚᱱᱟ ᱵᱷᱤᱱᱮᱜᱟᱨ ᱮᱢ ᱞᱮᱠᱷᱟᱱ ᱫᱚ 5 ᱥᱮᱨᱢᱟ ᱜᱟᱱ ᱦᱚᱸ ᱟᱪᱟᱨ ᱵᱟᱭ ᱪᱤᱠᱟᱹᱜᱼᱟ ᱵᱟᱝ? ᱠᱚᱲᱟ ᱡᱤᱨᱟᱹ ᱠᱟᱱᱟ ᱱᱚᱣᱟ ᱫᱚ᱾ ᱟᱪᱪᱷᱟ᱾ ᱟᱨ ᱱᱚᱣᱟ ᱫᱚ ᱵᱩᱞᱩᱝ᱾ ᱟᱪᱪᱷᱟ᱾ ᱠᱷᱟᱨᱟᱜ ᱨᱮᱦᱚᱸ ᱴᱷᱤᱠ ᱜᱮᱭᱟ ᱱᱚᱣᱟ ᱫᱚ᱾ ᱟᱪᱟᱨ ᱫᱚ ᱠᱷᱟᱨᱟ ᱜᱮᱠᱚ ᱵᱮᱱᱟᱣᱟ᱾ ᱱᱟᱥᱮ ᱠᱷᱟᱨᱟ ᱨᱮᱦᱚᱸ ᱪᱟᱞᱮᱜᱟ᱾ ᱛᱚᱵᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱢᱮᱰᱚᱢᱟᱜ ᱩᱞ ᱟᱪᱟᱨ ᱨᱮᱥᱤᱯᱤ᱾ ᱢᱚᱥᱞᱟ ᱟᱭᱴᱮᱢ ᱥᱟᱞᱟᱜ ᱛᱮ ᱪᱟᱹᱠᱛᱤ ᱩᱞ ᱱᱚᱜᱼᱚ ᱱᱚᱝᱠᱟ ᱜᱷᱟᱞᱟ ᱜᱷᱟᱹᱞᱤᱭᱮᱜᱼᱟ᱾ ᱟᱹᱰᱤ ᱴᱚᱲᱚᱠ ᱜᱮ ᱧᱮᱞ ᱦᱚᱪᱚ ᱠᱮᱫ ᱫᱚᱭ ᱢᱮᱰᱚᱢ ᱯᱮᱲᱟ ᱢᱟᱹᱭ ᱢᱟ᱾ ᱟᱪᱪᱷᱟ, ᱴᱷᱤᱠ ᱜᱮᱭᱟ, ᱪᱟᱠᱷᱟ ᱵᱤᱰᱟᱹᱣ ᱟᱵᱚᱱ ᱱᱟᱦᱟᱜ᱾ ᱟᱫᱚ ᱱᱤᱛᱚᱜ ᱫᱚ ᱰᱟᱵᱟ ᱨᱮ ᱥᱟᱢᱵᱟᱣ ᱦᱩᱭᱩᱜᱼᱟ᱾ ᱰᱟᱵᱟ ᱨᱮ ᱥᱟᱢᱵᱟᱣ ᱠᱟᱛᱮᱱ ᱟᱫᱚ ᱥᱤᱛᱩᱝ ᱨᱮ ᱛᱟᱥᱮ ᱦᱩᱭᱩᱜᱼᱟ᱾ ᱥᱤᱛᱩᱝ ᱨᱮ ᱛᱤᱱ ᱫᱤᱱ ᱛᱟᱥᱮ ᱦᱩᱭᱩᱜᱼᱟ ᱢᱚᱴᱟᱢᱩᱴᱤ? ᱛᱟᱥᱮ ᱦᱩᱭᱩᱜᱼᱟ ᱱᱚᱣᱟ, ᱱᱚᱜᱼᱚᱭ ᱵᱮᱨᱮᱞ ᱤᱭᱟᱹ ᱜᱮᱭᱟ ᱥᱮ, ᱱᱚᱣᱟ ᱠᱟᱹᱴᱤᱡ ᱵᱚ ᱤᱥᱤᱱ ᱧᱚᱜ ᱦᱚᱪᱚᱭᱟ ᱥᱤᱛᱩᱝ ᱨᱮ ᱛᱟᱥᱮ ᱛᱮ᱾ ᱦᱳᱭ᱾ ᱥᱤᱛᱩᱝ ᱞᱚᱞᱚ ᱨᱮ ᱛᱟᱥᱮ ᱵᱟᱲᱟ ᱞᱮᱠᱷᱟᱱ ᱫᱚ ᱪᱮᱦᱨᱟ ᱡᱟᱨᱟᱜᱼᱟ᱾ ᱦᱳᱭ, 10-15 ᱫᱤᱱ ᱜᱟᱱ ᱛᱟᱥᱮ ᱦᱩᱭᱩᱜᱼᱟ᱾ ᱟᱪᱪᱷᱟ᱾ ᱢᱩᱡᱽᱨᱟᱹ ᱢᱩᱡᱽᱨᱟᱹ ᱡᱟᱦᱟᱸ ᱛᱤᱥ ᱨᱮᱦᱚᱸ ᱛᱟᱥᱮ ᱵᱟᱲᱟᱦᱟᱜ ᱫᱚ ᱦᱩᱭᱩᱜ ᱜᱮᱭᱟ, ᱱᱚᱣᱟ ᱵᱚᱨᱥᱚ ᱞᱟᱹᱜᱤᱫ ᱵᱚᱱ ᱫᱚᱦᱚᱭᱮᱫ ᱠᱷᱟᱱ ᱦᱟᱸᱜ᱾ ᱟᱨ ᱨᱚᱠᱟ ᱡᱚᱢ ᱪᱟᱵᱟ ᱞᱟᱹᱜᱤᱫ ᱫᱚ ᱵᱟᱵᱚᱱ ᱛᱟᱥᱮ ᱨᱮᱦᱚᱸ ᱴᱷᱤᱠ ᱜᱮᱭᱟ᱾ ᱦᱚᱸ, ᱛᱚᱵᱮ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱢᱮᱰᱚᱢ ᱯᱮᱲᱟ ᱢᱟᱹᱭᱟᱜ ᱩᱞ ᱟᱪᱟᱨ ᱨᱮᱥᱤᱯᱤ᱾ ᱡᱚᱛᱚ ᱩᱞ ᱱᱚᱜᱼᱚ ᱱᱚᱝᱠᱟ ᱢᱚᱥᱞᱟ ᱥᱟᱞᱟᱜ ᱜᱷᱟᱞᱟ ᱜᱷᱟᱹᱞᱤ ᱠᱟᱛᱮᱱ ᱱᱚᱜᱼᱚ ᱱᱚᱣᱟ ᱰᱟᱵᱟ ᱨᱮ ᱡᱚᱛᱚ ᱥᱴᱚᱠ ᱦᱚᱨᱟᱭᱮᱜᱼᱟ᱾ ᱤᱱᱟᱹ ᱛᱟᱭᱚᱢ ᱛᱮ ᱥᱤᱛᱩᱝ ᱨᱮ ᱱᱟᱦᱟᱜ 15-20 ᱫᱤᱱ ᱜᱟᱱ ᱛᱟᱥᱮ ᱦᱩᱭᱩᱜᱼᱟ, ᱠᱷᱟᱱ ᱜᱮ ᱵᱮᱱᱟᱣᱮᱱ ᱛᱟᱵᱚᱱᱟ ᱩᱞ ᱟᱪᱟᱨ ᱟᱭᱴᱮᱢ᱾ ᱛᱚᱵᱮ ᱜᱟᱛᱮ ᱠᱚ, ᱢᱮᱰᱚᱢ ᱯᱮᱲᱟ ᱢᱟᱹᱭᱟᱜ ᱩᱞ ᱟᱪᱟᱨ ᱨᱮᱥᱤᱯᱤ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱥᱟᱶᱛᱮ ᱞᱟᱭᱤᱠ, ᱥᱮᱭᱟᱨ ᱦᱚᱸ ᱟᱞᱚᱯᱮ ᱦᱤᱲᱤᱧ ᱛᱟᱵᱚᱱᱟ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵᱽ ᱟᱞᱚᱯᱮ ᱰᱷᱤᱞᱟᱹ ᱰᱷᱤᱞᱟᱹᱭ ᱛᱟᱵᱚᱱᱟ᱾ ᱟᱨ ᱵᱟᱹᱲᱛᱤ ᱡᱮᱞᱮᱧ ᱵᱷᱤᱰᱤᱭᱳ ᱵᱟᱵᱚ ᱵᱮᱱᱟᱣᱟ, ᱱᱚᱜᱼᱚ ᱱᱚᱝᱠᱟ ᱢᱮᱰᱚᱢ ᱯᱮᱲᱟ ᱢᱟᱹᱭᱟᱜ ᱩᱞ ᱟᱪᱟᱨ ᱨᱮᱥᱤᱯᱤ ᱯᱮ ᱧᱮᱞ ᱠᱮᱫ ᱛᱟᱵᱚᱱᱟ᱾ ᱡᱟᱦᱟᱸᱭ ᱜᱟᱛᱮ ᱠᱚ ᱡᱩᱫᱤ ᱩᱞ ᱟᱢᱲᱟ ᱟᱪᱟᱨ ᱨᱮ ᱟᱸᱥ ᱛᱟᱹᱯᱩᱜ ᱮᱱᱟ, ᱛᱚᱵᱮ ᱤᱧ ᱥᱟᱞᱟᱜ ᱡᱳᱜᱟᱡᱳᱜᱽ ᱛᱟᱵᱚᱱ ᱯᱮ᱾ ᱩᱞ ᱟᱢᱲᱟ ᱟᱪᱟᱨ ᱫᱚ ᱵᱟᱲᱮ ᱟᱥᱚᱠᱟᱭᱛᱮ ᱵᱷᱮᱡᱟ ᱨᱮᱱᱟᱜ ᱤᱱᱛᱮᱡᱟᱢ ᱦᱩᱭᱩᱜᱼᱟ᱾ ᱢᱟ ᱛᱚᱵᱮ ᱠᱷᱟᱱ ᱛᱮᱦᱮᱧᱟᱜ ᱵᱞᱚᱜᱤᱝ ᱵᱷᱤᱰᱤᱭᱳ ᱠᱟᱹᱢᱤ ᱦᱚᱨᱟ ᱫᱚ ᱱᱚᱰᱮ ᱜᱮᱵᱚᱱ ᱠᱮᱪᱮᱫ ᱠᱮᱜᱼᱟ᱾ ᱞᱟᱥᱟᱬᱦᱮᱫ ᱜᱮ ᱡᱚᱦᱟᱨ᱾